ᱛᱟᱭᱱᱚᱢ ᱫᱚ ᱦᱚᱸᱜᱼᱚ ᱱᱚᱝᱠᱟ ᱥᱮᱛᱟ ᱤᱡ ᱞᱮᱠᱟ ᱧᱮᱞᱚᱜᱼᱟ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱫᱤᱱ ᱞᱮᱠᱟᱜᱮ ᱛᱮᱦᱮᱧᱟᱜ ᱜᱷᱩᱢᱥᱟᱱᱤ ᱜᱷᱩᱢᱥᱟᱱᱤ ᱥᱤᱛᱩᱝ ᱢᱮᱱᱟᱜᱼᱟ᱾ ᱥᱮᱛᱟᱜ ᱯᱟᱹᱞᱤ ᱢᱤᱫ ᱯᱟᱹᱞᱤ ᱜᱮ ᱦᱟᱸᱜ ᱚᱱᱟ ᱟᱦᱞᱟ ᱫᱮᱠᱷᱟᱣ ᱞᱮᱱᱟ, ᱟᱨ ᱱᱤᱛᱚᱜ ᱫᱚ ᱵᱟᱭ ᱫᱮᱠᱷᱟᱣ ᱠᱟᱱᱟ᱾ ᱨᱤᱢᱤᱞ ᱠᱚᱦᱚᱸ ᱵᱟᱹᱭ ᱵᱟᱹᱭ ᱛᱮ, ᱵᱟᱹᱭ ᱵᱟᱹᱭ ᱛᱮ ᱦᱚᱸᱜᱼᱚ ᱱᱚᱝᱠᱟ ᱯᱟᱨᱚᱢ ᱤᱫᱤᱜ ᱠᱟᱱᱟ᱾ ᱟᱨ ᱚᱭᱮᱫᱟᱨ ᱴᱟᱜ ᱴᱷᱤᱠ ᱥᱟᱺᱦᱤᱡ ᱵᱟᱭ ᱛᱟᱦᱮᱱ ᱠᱟᱱᱟ᱾ ᱱᱚᱣᱟ ᱯᱩᱥ ᱵᱚᱸᱜᱟ ᱨᱮᱱᱟᱜ ᱚᱭᱮᱫᱟᱨ ᱠᱚᱫᱚ ᱯᱟᱞᱮ ᱱᱤᱝᱠᱟᱹ ᱜᱮ ᱛᱟᱦᱮᱱᱟ᱾ ᱥᱤᱛᱩᱝ ᱠᱚᱫᱚ ᱥᱮᱭ ᱛᱤᱠᱤᱱ 12ᱴᱟ 1ᱴᱟ ᱚᱱᱟ ᱠᱟᱹᱴᱤᱡ ᱧᱟᱢᱚᱜᱼᱟ, ᱟᱨ ᱱᱤᱛᱚᱜ ᱥᱮᱛᱟᱜ ᱯᱟᱹᱞᱤ ᱫᱚ ᱵᱟᱭ ᱧᱟᱢᱚᱜ ᱠᱟᱱᱟ᱾ ᱡᱮᱢᱚᱱ ᱚᱭᱮᱫᱟᱨ ᱟᱹᱰᱤ ᱜᱚᱱᱰᱚᱜᱳᱞ ᱠᱟᱱ ᱞᱮᱠᱟ ᱧᱮᱞᱚᱜ ᱠᱟᱱᱟ᱾ ᱢᱟ ᱧᱮᱞ ᱛᱟᱵᱚᱱ ᱯᱮ, ᱦᱚᱸᱜᱼᱚ ᱱᱚᱝᱠᱟ ᱨᱤᱢᱤᱞ ᱨᱤᱢᱤᱞ ᱦᱤᱡᱩᱜ ᱠᱟᱱᱟ, ᱪᱟᱞᱟᱜ ᱠᱟᱱᱟ, ᱦᱚᱸᱜᱼᱚ ᱱᱚᱝᱠᱟ, ᱦᱚᱸᱜᱼᱚ ᱱᱚᱝᱠᱟ ᱨᱤᱢᱤᱞ ᱠᱚ ᱢᱮᱱᱟᱜ ᱛᱟᱵᱚᱱᱟ᱾ ᱟᱨ ᱱᱚᱰᱮ ᱢᱩᱱᱜᱟᱹ ᱟᱲᱟᱜ ᱫᱚ ᱦᱟᱲᱟᱢᱮᱱ ᱛᱟᱞᱮᱭᱟ, ᱱᱚᱣᱟᱧ ᱢᱟᱜᱟ ᱢᱮᱱᱛᱮ ᱵᱟᱹᱧ ᱢᱟᱜ ᱞᱮᱫᱟ᱾ ᱟᱨ ᱱᱚᱰᱮ ᱦᱚᱛᱚᱫ ᱟᱲᱟᱜ ᱟᱹᱰᱤ ᱠᱚᱥᱴᱚ ᱛᱮᱞᱮ ᱫᱟᱨᱮ ᱦᱚᱪᱚ ᱠᱟᱫᱟ, ᱦᱚᱛᱚᱫ ᱫᱟᱨᱮ᱾ ᱟᱨ ᱱᱟᱹᱲᱤ ᱦᱚᱸ ᱱᱟᱹᱲᱤ ᱟᱹᱰᱤ ᱢᱚᱡᱽ ᱥᱟᱺᱦᱤᱡ ᱜᱮ ᱱᱟᱹᱲᱤ ᱫᱚᱭ ᱨᱟᱠᱟᱵ ᱜᱚᱫ ᱟᱠᱟᱱ ᱛᱟᱵᱚᱱᱟ ᱦᱚᱸᱜᱼᱚᱭ᱾ ᱟᱨ ᱱᱚᱣᱟ ᱫᱚ ᱵᱟᱦᱟ ᱦᱚᱛᱚᱫ ᱠᱟᱱᱟ ᱥᱮ ᱡᱚ ᱦᱚᱛᱚᱫ ᱠᱟᱱᱟ ᱦᱟᱸᱜ ᱱᱤᱛ ᱫᱷᱟᱹᱵᱤᱡ ᱛᱮ ᱵᱟᱝ ᱵᱟᱲᱟᱭ ᱧᱟᱢ ᱟᱠᱟᱱᱟ᱾ ᱛᱚ ᱡᱟ ᱧᱮᱞᱚᱜ ᱠᱟᱱᱟ ᱱᱤᱭᱟᱹᱴᱟᱜ ᱛᱮᱜᱮ ᱦᱟᱸᱜ ᱡᱚᱣᱟᱜ ᱠᱷᱟᱱ ᱫᱚ ᱦᱟᱸᱜ ᱡᱚᱜᱼᱟ, ᱟᱨ ᱱᱟᱹᱲᱤᱭᱟᱜ ᱠᱷᱟᱱ ᱫᱚ ᱵᱷᱟᱹᱭ ᱟᱹᱰᱤ ᱥᱚᱠᱛᱚ ᱜᱮ ᱱᱟᱹᱲᱤᱜᱼᱟ ᱱᱟᱹᱲᱤᱭᱟᱜ ᱠᱷᱟᱱ ᱫᱚ᱾ ᱟᱨ ᱱᱟᱹᱲᱤᱭᱟᱜ ᱫᱚ ᱯᱟᱞᱮ ᱵᱟᱝ ᱠᱟᱱᱟ ᱦᱟᱸᱜ, ᱡᱚᱣᱟᱜ ᱠᱟᱱᱟ ᱯᱟᱞᱮ᱾ ᱠᱤᱪᱷᱩ ᱫᱤᱱ ᱠᱷᱟᱱ ᱜᱮ ᱦᱟᱸᱜ ᱵᱟᱲᱟᱭ ᱧᱟᱢ ᱜᱚᱫᱚᱜᱼᱟ᱾ ᱟᱨ ᱵᱟᱦᱟ ᱦᱚᱸ ᱦᱮᱡ ᱜᱚᱫ ᱟᱠᱟᱱᱟ ᱚᱱᱮ ᱚᱸᱰᱮ᱾ ᱱᱚᱜᱼᱚᱭ ᱵᱟᱦᱟ ᱰᱚᱢᱵᱮ ᱛᱮᱫ ᱦᱮᱡ ᱜᱚᱫ ᱟᱠᱟᱱᱟ᱾ ᱚᱱᱮ ᱵᱟᱨᱭᱟ ᱯᱮᱭᱟ ᱨᱮ ᱵᱟᱦᱟ ᱰᱚᱢᱵᱮ ᱛᱮᱫ ᱦᱮᱡ ᱜᱚᱫ ᱟᱠᱟᱱᱟ᱾ ᱟᱨ ᱡᱷᱚᱛᱚᱢᱟᱜ ᱥᱮᱛᱟᱜ ᱨᱮᱱᱟᱜ ᱡᱷᱚᱛᱚᱢᱟᱜ ᱠᱟᱹᱢᱤ ᱠᱚᱫᱚ ᱜᱩᱪᱷᱟᱹᱣ ᱵᱟᱲᱟ ᱦᱩᱭ ᱟᱠᱟᱱᱟ ᱦᱟᱸᱜ᱾ ᱢᱮᱨᱚᱢ ᱠᱚᱦᱚᱸ ᱞᱮ ᱩᱰᱩᱠ ᱠᱟᱫ ᱠᱚᱣᱟ, ᱥᱤᱢ ᱠᱚᱦᱚᱸ ᱞᱮ ᱞᱟᱜᱟ ᱩᱰᱩᱠ ᱠᱟᱜ ᱠᱚᱣᱟ, ᱤᱥᱤᱱ ᱵᱟᱥᱟᱝ ᱠᱚᱦᱚᱸ ᱯᱩᱨᱟᱹ ᱠᱚᱢᱯᱞᱤᱴ ᱩᱛᱟᱹᱨ ᱟᱠᱟᱱ ᱛᱟᱞᱮᱭᱟ᱾ ᱱᱤᱛᱚᱜ ᱵᱟᱡᱟᱜ ᱠᱟᱱ ᱛᱟᱵᱚᱱᱟ 7:30 ᱞᱮᱠᱟ ᱦᱟᱸᱜ᱾ ᱫᱟᱠᱟ ᱠᱚ ᱡᱚᱢ ᱠᱟᱛᱮᱫ ᱟᱨᱦᱚᱸ ᱱᱤᱛᱚᱜ ᱠᱟᱹᱢᱤ ᱧᱮᱞᱚᱜ ᱦᱩᱭᱩᱜᱼᱟ᱾ ᱟᱹᱰᱤ ᱫᱤᱱ ᱜᱮ ᱵᱞᱚᱜ ᱵᱟᱝ ᱵᱮᱱᱟᱣ ᱦᱩᱭ ᱟᱠᱟᱱᱟ, ᱯᱨᱟᱭ ᱰᱤᱥᱮᱢᱵᱚᱨ ᱨᱮᱭᱟᱜ ᱨᱮᱫᱚ ᱜᱮ ᱵᱞᱚᱜ ᱜᱮ ᱵᱟᱹᱧ ᱟᱹᱜᱩ ᱫᱟᱲᱮ ᱟᱠᱟᱫ ᱛᱟᱵᱚᱱᱟ, ᱦᱟᱱᱛᱮ ᱱᱟᱛᱮ ᱠᱟᱹᱢᱤ ᱵᱤᱡᱤ ᱠᱚᱨᱮ ᱛᱟᱦᱮᱸ ᱦᱩᱭ ᱞᱮᱱ ᱛᱟᱦᱮᱸᱫ᱾ ᱟᱨ ᱱᱤᱭᱟᱹ ᱛᱟᱭᱱᱚᱢ ᱫᱚ ᱫᱤᱱᱟᱹᱢ ᱫᱤᱱ ᱜᱮ ᱱᱚᱝᱠᱟ ᱜᱤᱧ ᱞᱟᱹᱭᱮᱫ ᱛᱟᱦᱮᱸᱫ, ᱱᱤᱭᱟᱹ ᱛᱟᱭᱱᱚᱢ ᱫᱚ ᱫᱤᱱᱟᱹᱢ ᱫᱤᱱ ᱜᱮ ᱵᱞᱚᱜ ᱦᱤᱡᱩᱜ ᱛᱟᱵᱚᱱᱟ᱾ ᱛᱚ ᱠᱟᱛᱷᱟ ᱦᱩᱭᱩᱜ ᱠᱟᱱᱟ, ᱚᱱᱠᱟ ᱠᱟᱹᱢᱤ ᱮᱛᱚ ᱪᱟᱯ ᱛᱟᱦᱮᱸ ᱠᱟᱱ ᱛᱟᱦᱮᱸᱫ, ᱚᱱᱟ ᱛᱟᱞᱟ ᱛᱮᱜᱮ ᱵᱞᱚᱜ ᱦᱚᱸ ᱵᱟᱹᱧ ᱥᱩᱴ ᱫᱟᱲᱮ ᱠᱟᱣᱫᱟ᱾ ᱟᱨ ᱱᱚᱣᱟ ᱛᱟᱞᱟ ᱨᱮᱜᱮ ᱦᱟᱸᱜ ᱛᱮᱦᱮᱧ ᱠᱷᱚᱱᱟᱜ ᱫᱚ ᱦᱟᱸᱜ ᱫᱤᱱᱟᱹᱢ ᱫᱤᱱ ᱜᱮ ᱵᱞᱚᱜ ᱰᱟᱞᱟᱜ ᱛᱟᱵᱚᱱᱟ᱾ ᱟᱨ ᱫᱤᱱᱟᱹᱢ ᱫᱤᱱ ᱜᱮ ᱡᱟᱣ ᱫᱤᱱ ᱞᱮᱠᱟᱜᱮ ᱢᱟᱲᱟᱝ ᱡᱮᱢᱚᱱ ᱵᱞᱚᱜ ᱠᱚ ᱦᱮᱡ ᱠᱚᱜ ᱛᱟᱦᱮᱸᱫ, ᱱᱚᱝᱠᱟ ᱜᱮ ᱵᱞᱚᱜ ᱦᱤᱡᱩᱜᱼᱟ, ᱥᱚᱨᱴ ᱵᱷᱤᱰᱤᱭᱳ ᱠᱚᱦᱚᱸ ᱦᱤᱡᱩᱜ ᱛᱟᱵᱚᱱᱟ ᱫᱤᱱᱟᱹᱢ ᱫᱤᱱ ᱜᱮ᱾ ᱟᱨ ᱪᱚᱞᱚ ᱛᱟᱦᱚᱞᱮ ᱫᱟᱠᱟ ᱠᱚ ᱡᱚᱢ ᱦᱩᱭ ᱞᱮᱱ ᱜᱮ᱾ ᱟᱨ ᱛᱮᱦᱮᱧᱟᱜ ᱩᱛᱩ ᱨᱮᱫᱚ ᱢᱮᱱᱟᱜ ᱛᱟᱵᱚᱱᱟ ᱯᱷᱩᱞᱠᱚᱯᱤ ᱟᱹᱞᱩ ᱛᱮ ᱢᱮᱱᱟᱜᱼᱟ, ᱟᱨ ᱩᱨᱜᱩᱢ ᱩᱨᱜᱩᱢ ᱞᱚᱞᱚ ᱫᱟᱠᱟ, ᱟᱹᱰᱤ ᱩᱨᱜᱩᱢ ᱩᱨᱜᱩᱢ᱾ ᱟᱨ ᱨᱟᱵᱟᱝ ᱫᱤᱱ ᱫᱚ ᱟᱹᱰᱤ ᱩᱨᱜᱩᱢ ᱩᱨᱜᱩᱢ ᱡᱚᱢ ᱜᱮ ᱵᱷᱟᱜᱮᱭᱟ᱾ ᱡᱚᱛᱚ ᱞᱮ ᱫᱩᱲᱩᱵ ᱟᱠᱟᱱᱟ ᱟᱞᱮ ᱯᱮ ᱦᱚᱲ ᱜᱮ ᱦᱟᱸᱜ ᱫᱟᱠᱟ ᱡᱚᱢ ᱠᱚᱫᱚ᱾ ᱟᱨ ᱤᱧ ᱫᱚ ᱱᱚᱣᱟ ᱫᱷᱟᱨᱮᱧ ᱫᱩᱲᱩᱵ ᱟᱠᱟᱱ ᱛᱟᱵᱚᱱᱟ᱾ ᱨᱟᱵᱟᱝ ᱫᱤᱱ ᱩᱨᱜᱩᱢ ᱩᱨᱜᱩᱢ ᱞᱚᱞᱚ ᱫᱟᱠᱟ ᱡᱚᱢ ᱨᱮᱫᱚ ᱠᱷᱩᱵ ᱵᱷᱟᱜᱮ ᱵᱩᱡᱷᱟᱹᱜᱼᱟ, ᱪᱮᱫᱟᱜ ᱥᱮ ᱥᱮᱛᱟᱜ ᱯᱟᱹᱞᱤ ᱫᱚ ᱨᱮᱭᱟᱲ ᱵᱩᱡᱷᱟᱹᱜ ᱠᱟᱱᱟ᱾ ᱛᱮᱦᱮᱧ ᱢᱟ ᱚᱭᱮᱫᱟᱨ ᱟᱹᱰᱤ ᱜᱚᱱᱰᱚᱜᱳᱞ ᱟᱠᱟᱫᱟᱭ, ᱱᱚᱝᱠᱟᱭ ᱜᱚᱱᱰᱚᱜᱳᱞ ᱟᱠᱟᱫᱟᱭ, ᱠᱤᱪᱷᱩ ᱜᱩᱢᱥᱟᱹᱱᱤ ᱜᱚᱨᱚᱢ ᱧᱚᱜ ᱦᱚᱸ ᱵᱩᱡᱷᱟᱹᱜ ᱠᱟᱱᱟ, ᱟᱨ ᱱᱚᱛᱮ ᱨᱮᱭᱟᱲ ᱦᱚᱸ, ᱜᱷᱟᱱᱮ ᱨᱮᱭᱟᱲ ᱫᱟ, ᱜᱷᱟᱱᱮ ᱜᱩᱢᱥᱟᱹᱱᱤ ᱜᱚᱨᱚᱢ, ᱟᱨᱦᱚᱸ ᱯᱟᱞᱮᱱ ᱤᱭᱟᱹ ᱦᱤᱡᱩᱜ ᱠᱟᱱ ᱞᱮᱠᱟ ᱵᱩᱡᱷᱟᱹᱜ ᱠᱟᱱᱟ, ᱪᱮᱫ ᱠᱚ ᱢᱮᱛᱟ ᱠᱚ, ᱱᱤᱢᱱᱚ ᱪᱟᱯ, ᱦᱮᱸ ᱵᱟᱝ? ᱱᱤᱢᱱᱚ ᱪᱟᱯ ᱦᱤᱡᱩᱜ ᱠᱟᱱ ᱞᱮᱠᱟ ᱵᱩᱡᱷᱟᱹᱜ ᱠᱟᱱᱟ᱾ ᱠᱤᱪᱷᱩ ᱫᱤᱱ ᱛᱟᱭᱱᱚᱢ ᱟᱨᱦᱚᱸ ᱚᱱᱠᱟᱱᱟᱜ ᱚᱭᱮᱫᱟᱨ ᱜᱮ ᱫᱚᱦᱚᱭᱟᱭ᱾ ᱟᱨ ᱚᱠᱚᱭ ᱠᱚ ᱞᱚᱞᱚ ᱫᱟᱠᱟ ᱥᱮᱛᱟᱜ ᱨᱮᱯᱮ ᱡᱚᱢᱟ, ᱥᱮᱛᱟᱜ 7:30, 8ᱴᱟ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱫᱚ ᱟᱹᱰᱤ ᱥᱮᱛᱟᱜ ᱨᱮᱜᱮ, ᱱᱚᱣᱟ ᱫᱚ ᱛᱟᱣ ᱟᱹᱰᱤ ᱜᱟᱱ ᱫᱮᱨᱤᱭᱮᱱ ᱛᱟᱞᱮᱭᱟ᱾ ᱟᱞᱮᱭᱟᱜ ᱫᱟᱠᱟ ᱤᱥᱤᱱᱚᱜ ᱛᱟᱞᱮᱭᱟ, ᱛᱤᱱᱟᱹᱜ ᱨᱮᱵᱚᱱ ᱤᱥᱤᱱᱟ? ᱵᱮᱥᱤᱨ ᱵᱷᱟᱜᱽ ᱯᱩᱨᱟᱹ 5ᱴᱟ ᱨᱮᱜᱮ, ᱦᱮᱸ, 4:30 ᱠᱷᱚᱱᱟᱜ ᱥᱮᱛᱟᱜ ᱛᱚᱨᱟ ᱜᱮ, ᱟᱸᱜᱟ ᱢᱟᱨᱥᱟᱞ ᱛᱚᱨᱟ ᱜᱮ ᱟᱞᱮᱭᱟᱜ ᱫᱟᱠᱟ ᱠᱚᱫᱚ ᱤᱥᱤᱱᱚᱜᱼᱟ᱾ ᱟᱨ ᱡᱚᱢ ᱦᱚᱸ ᱴᱟᱭᱤᱢ ᱴᱮᱵᱤᱞ ᱵᱟᱹᱱᱩᱜᱼᱟ, ᱚᱠᱚᱭ ᱪᱮᱫᱠᱟᱢ ᱥᱚᱢᱚᱭ ᱫᱟᱲᱮᱭᱟᱜᱼᱟ ᱚᱱᱠᱟ ᱜᱮᱢ ᱡᱚᱢᱟ, ᱛᱟᱨᱯᱚᱨ ᱠᱟᱹᱢᱤ ᱦᱚᱸ ᱚᱱᱠᱟ ᱜᱮᱢ ᱧᱮᱞ ᱛᱟᱢᱟ ᱟᱯᱟᱱ ᱟᱹᱯᱤᱱ ᱜᱮ᱾ ᱟᱨ ᱩᱨᱜᱩᱢ ᱩᱨᱜᱩᱢ ᱨᱟᱵᱟᱝ ᱫᱤᱱ ᱫᱚ ᱩᱨᱜᱩᱢ ᱩᱨᱜᱩᱢ ᱡᱚᱛᱚ ᱞᱚᱞᱚ ᱫᱟᱠᱟᱢ ᱡᱚᱢ ᱫᱟᱲᱮᱭᱟᱜᱼᱟ, ᱛᱮᱛᱚ ᱜᱮ ᱱᱟᱯᱟᱭᱚᱜᱼᱟ᱾ ᱟᱨ ᱛᱮᱦᱮᱧᱟᱜ ᱩᱛᱩ ᱨᱮᱫᱚ ᱱᱚᱣᱟ ᱜᱮ ᱢᱮᱱᱟᱜ ᱛᱟᱵᱚᱱᱟ, ᱯᱷᱩᱞ ᱠᱚᱯᱤ ᱛᱮ ᱟᱨ ᱟᱹᱞᱩ ᱛᱮ ᱨᱟᱥᱮ ᱠᱟᱱᱟ, ᱱᱤᱭᱟᱹ ᱜᱮ᱾ ᱟᱨ ᱡᱤᱞ ᱵᱟᱝ? ᱟᱨ ᱦᱚᱞᱟᱱᱟᱜ, ᱵᱤᱴᱤ ᱫᱚ ᱦᱚᱞᱟᱱᱟᱜ ᱥᱟᱨᱮᱡ ᱡᱤᱞ ᱛᱟᱦᱮᱸ ᱠᱟᱱᱟ, ᱦᱚᱞᱟ ᱡᱤᱞ ᱞᱮ ᱩᱛᱩ ᱞᱮᱫᱟ, ᱚᱱᱟ ᱡᱤᱞ ᱜᱮᱭ ᱡᱚᱢ ᱮᱫᱟᱭ, ᱞᱚᱞᱚ ᱠᱟᱣᱫᱟᱞᱮ᱾ ᱨᱟᱵᱟᱝ ᱫᱤᱱ ᱫᱚ ᱵᱟᱭ ᱪᱤᱠᱟᱹ ᱜᱚᱫᱚᱜ ᱜᱮᱭᱟ, ᱜᱚᱨᱚᱢ ᱫᱤᱱ ᱜᱮ ᱡᱤᱞ ᱩᱛᱩ ᱠᱚᱫᱚ ᱠᱷᱟᱨᱟᱯ ᱜᱚᱫᱚᱜ ᱜᱮᱭᱟ᱾ ᱨᱟᱵᱟᱝ ᱫᱤᱱ ᱫᱚ ᱵᱟᱭ ᱠᱷᱟᱨᱟᱯ ᱜᱚᱫᱚᱜᱼᱟ ᱦᱚᱴᱟᱛ ᱢᱮᱱᱛᱮ᱾ ᱵᱤᱨ ᱞᱮ ᱪᱟᱣᱱᱟ, ᱱᱚᱜᱼᱚᱭ ᱯᱚᱱᱭᱟ ᱵᱚᱥᱛᱟ ᱞᱮ ᱯᱮᱨᱮᱡ ᱟᱹᱜᱩ ᱠᱟᱫᱟ, ᱱᱚᱜᱼᱚ ᱱᱚᱝᱠᱟ ᱯᱟᱞᱟ᱾ ᱟᱹᱰᱤ ᱜᱟᱱ ᱜᱮᱞᱮ ᱯᱮᱨᱮᱡ ᱟᱹᱜᱩ ᱠᱮᱫᱟ, ᱯᱚᱱᱭᱟ, ᱱᱚᱰᱮ ᱵᱟᱨᱭᱟ ᱢᱮᱱᱟᱜᱼᱟ, ᱟᱨ ᱱᱚᱜᱼᱚᱭ ᱱᱚᱰᱮ ᱵᱟᱨᱭᱟ, ᱯᱚᱱᱭᱟ ᱵᱚᱥᱛᱟ ᱞᱮ ᱯᱮᱨᱮᱡ ᱟᱹᱜᱩ ᱠᱮᱫᱟᱞᱮ᱾ ᱱᱚᱣᱟ ᱫᱟᱠᱟ ᱤᱥᱤᱱ 5-6 ᱢᱟᱦᱟ, ᱢᱤᱫ ᱦᱚᱯᱛᱟ ᱞᱮᱠᱟ ᱪᱟᱞᱟᱜᱼᱟ᱾ ᱟᱨ ᱩᱱᱤ ᱢᱤᱫᱴᱟᱝ ᱡᱷᱟᱢᱮᱞᱟ ᱱᱟᱢᱵᱟᱨ 1 ᱮ ᱦᱮᱡ ᱮᱱ ᱛᱟᱵᱚᱱᱟ᱾ ᱞᱟᱹᱭ ᱢᱮ, ᱠᱷᱚᱵᱚᱨ ᱪᱮᱫ? ᱵᱟᱸᱫᱮ ᱠᱟᱹᱱᱟᱹᱧ᱾ ᱵᱟᱸᱫᱮ ᱠᱟᱱᱟᱢ, ᱠᱟᱹᱴᱤᱡ ᱰᱮᱱᱮᱥ ᱢᱮ ᱢᱟ᱾ ᱚᱠᱟᱭᱱᱟ ᱢᱚᱱᱟ ᱫᱚ? ᱰᱮᱱᱮᱥ ᱠᱟᱹᱱᱟᱹᱧ᱾ ᱩᱱᱤ ᱵᱟᱹᱞᱤ ᱟᱹᱜᱩᱭ ᱪᱟᱜ ᱠᱟᱱᱟ᱾ ᱵᱟᱹᱞᱤ ᱟᱹᱜᱩᱭ ᱪᱟᱜ ᱠᱟᱱᱟᱭ? ᱩᱛᱩ ᱫᱟᱠᱟ ᱞᱤᱧ ᱠᱷᱮᱞᱟ᱾ ᱩᱛᱩ ᱫᱟᱠᱟ ᱵᱤᱱ ᱠᱷᱮᱞᱟ? ᱟᱪᱪᱷᱟ, ᱟᱹᱰᱤ ᱱᱟᱯᱟᱭ ᱡᱤᱱᱤᱥ ᱠᱟᱱᱟ᱾ ᱟᱨ ᱛᱮᱦᱮᱧ ᱫᱚ ᱵᱷᱟᱹᱭ ᱟᱹᱰᱤ ᱠᱟᱹᱢᱤ, ᱥᱮᱛᱟᱜ ᱠᱷᱚᱱ ᱯᱟᱞᱟ ᱟᱹᱜᱩ ᱜᱮᱞᱮ ᱪᱟᱞᱟᱣ ᱞᱮᱱ ᱛᱟᱦᱮᱸᱫ ᱵᱤᱨ ᱛᱮ᱾ ᱟᱨ ᱱᱚᱜᱼᱚᱭ ᱯᱚᱱᱭᱟ ᱵᱚᱥᱛᱟ ᱞᱮ ᱯᱮᱨᱮᱡ ᱟᱹᱜᱩ ᱠᱟᱫᱟ᱾ ᱟᱨ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ, ᱛᱳᱯᱳ ᱯᱷᱟᱨᱪᱟ ᱦᱩᱭ ᱠᱟᱱᱟ᱾ ᱟᱨ ᱛᱳᱯᱳ ᱠᱟᱛᱮᱫ ᱜᱮ ᱦᱟᱸᱜ ᱫᱟᱠᱟ ᱡᱚᱢ ᱦᱩᱭᱩᱜᱼᱟ᱾ ᱩᱛᱩ ᱠᱟᱹᱴᱤᱡ ᱥᱚᱨᱴ ᱠᱟᱱᱟ, ᱛᱤᱠᱤᱱ ᱡᱚᱢ ᱵᱟᱵᱚᱫ ᱛᱮ ᱩᱛᱩ ᱥᱚᱨᱴ ᱟᱠᱟᱱᱟ, ᱚᱱᱟ ᱞᱟᱹᱜᱤᱫ ᱛᱮᱜᱮ ᱦᱟᱸᱜ ᱠᱷᱟᱡ ᱠᱟᱴᱠᱚᱢ ᱨᱟᱯᱟᱜ ᱦᱩᱭᱩᱜ ᱞᱟᱹᱜᱤᱫ᱾ ᱟᱨ ᱠᱟᱴᱠᱚᱢ ᱠᱚᱢᱟ ᱟᱹᱰᱤ ᱠᱚᱥᱴᱚ ᱛᱮᱞᱮ ᱡᱚᱜᱟᱲ ᱟᱠᱟᱫ ᱠᱚᱣᱟ ᱦᱟᱸᱜ, ᱱᱩᱠᱩ ᱱᱚᱰᱮ ᱵᱟᱠᱚ ᱫᱤᱥᱟᱹᱜ ᱠᱟᱱᱟ ᱦᱟᱯᱮ ᱦᱟᱸᱜ᱾ ᱱᱩᱠᱩ ᱱᱤᱱᱟᱹᱜ ᱜᱟᱱ ᱠᱟᱴᱠᱚᱢ ᱦᱟᱸᱜ, ᱨᱟᱵᱟᱝ ᱫᱤᱱ ᱠᱟᱴᱠᱚᱢ ᱧᱟᱢ ᱫᱚ ᱟᱹᱰᱤ ᱢᱩᱥᱠᱤᱞ ᱜᱮᱭᱟ, ᱱᱤᱱᱟᱹᱜ ᱜᱟᱱ ᱠᱚ ᱧᱟᱢ ᱟᱠᱟᱱ ᱛᱟᱵᱚᱱᱟ᱾ ᱱᱩᱠᱩ ᱜᱮ ᱦᱟᱸᱜ ᱤᱧ ᱨᱟᱯᱟᱜ ᱠᱚᱣᱟ ᱟᱨ ᱨᱤᱫ ᱠᱚᱣᱟᱞᱮ, ᱟᱨ ᱠᱟᱹᱴᱤᱡ ᱠᱚ ᱢᱮᱛᱟᱹᱧ ᱠᱟᱱᱟ ᱫᱚᱦᱚ ᱠᱟᱠᱚ ᱢᱮ ᱦᱟᱸᱜ ᱵᱚᱱ ᱩᱛᱩ ᱠᱚᱣᱟ᱾ ᱱᱩᱠᱩ ᱜᱮ ᱟᱹᱰᱤ ᱢᱩᱥᱠᱤᱞ ᱫᱷᱟᱨᱟ ᱛᱮᱠᱚ ᱧᱟᱢ ᱟᱠᱟᱱᱟ ᱱᱩᱠᱩ ᱠᱟᱴᱠᱚᱢ᱾ ᱛᱚ ᱜᱟᱛᱮ ᱠᱚ, ᱱᱤᱛᱚᱜ ᱫᱚ ᱠᱟᱴᱠᱚᱢ ᱞᱤᱧ ᱨᱟᱯᱟᱜ ᱠᱚ ᱞᱟᱹᱜᱤᱫ᱾ ᱱᱩᱠᱩ ᱠᱟᱴᱠᱚᱢ, ᱚᱱᱛᱮ ᱠᱚᱭᱚᱜ ᱢᱮ, ᱱᱩᱠᱩ ᱠᱟᱴᱠᱚᱢ᱾ ᱟᱨ ᱱᱚᱰᱮ ᱥᱮᱸᱜᱮᱞ ᱞᱤᱧ ᱫᱷᱚᱨᱟᱣ ᱮᱫᱟ, ᱟᱨ ᱱᱩᱠᱩ ᱠᱟᱹᱴᱤᱡ ᱢᱮᱱᱟᱜ ᱠᱚᱣᱟ, ᱱᱩᱠᱩ ᱫᱚ ᱦᱟᱸᱜ ᱫᱷᱤᱱᱟᱹᱝ ᱞᱮ ᱨᱟᱥᱮ ᱠᱚᱣᱟ᱾ ᱪᱮᱫ ᱟᱛᱮ ᱵᱚᱱ ᱨᱟᱥᱮ ᱠᱚᱣᱟ? ᱟᱹᱞᱩ ᱟᱛᱮ ᱞᱮ ᱨᱟᱥᱮ ᱠᱚᱣᱟ᱾ ᱠᱟᱴᱠᱚᱢ ᱨᱟᱵᱟᱝ ᱫᱤᱱ ᱧᱟᱢ ᱫᱚ ᱥᱮ ᱟᱹᱰᱤ ᱢᱩᱥᱠᱤᱞ ᱜᱮᱭᱟ, ᱟᱹᱰᱤ ᱢᱩᱥᱠᱤᱞ ᱫᱷᱟᱨᱟ ᱛᱮᱜᱮ ᱞᱮ ᱧᱟᱢ ᱟᱹᱜᱩ ᱟᱠᱟᱫ ᱠᱚᱣᱟ᱾ ᱛᱚᱵᱮ ᱱᱩᱠᱩ ᱟᱨ ᱱᱤᱱᱟᱹᱜ ᱨᱟᱵᱟᱝ ᱫᱤᱱ ᱨᱮ ᱱᱩᱱᱟᱹᱜ ᱢᱚᱡᱽ ᱠᱚ ᱵᱩᱡᱷᱟᱹᱜᱼᱟ, ᱱᱩᱱᱟᱹᱜ ᱥᱤᱵᱤᱞ ᱠᱚ ᱵᱩᱡᱷᱟᱹᱜᱼᱟ ᱥᱮ, ᱡᱟᱦᱟᱸᱭ ᱠᱚᱯᱮ ᱡᱚᱢ ᱵᱟᱲᱟ ᱟᱠᱟᱫ ᱠᱷᱟᱱ ᱠᱟᱹᱴᱤᱡ ᱞᱟᱹᱭ ᱛᱟᱵᱚᱱ ᱯᱮ᱾ ᱱᱟᱣᱟ ᱫᱷᱟᱨᱮ, ᱱᱟᱣᱟ ᱫᱷᱟᱨᱮ, ᱱᱟᱣᱟ ᱫᱷᱟᱨᱮ ᱦᱟᱱᱠᱟᱛᱮ ᱡᱟᱹᱱᱩᱢ ᱟᱛᱮ, ᱡᱟᱹᱱᱩᱢ ᱢᱮᱱᱟᱜᱼᱟ, ᱱᱟᱛᱮ ᱦᱤᱡᱩᱜ ᱢᱮ ᱟᱢ ᱦᱚᱸ᱾ ᱠᱟᱴᱠᱚᱢ ᱞᱮ ᱨᱟᱯᱟᱜ ᱠᱚᱣᱟ, ᱱᱩᱠᱩ ᱯᱟᱹᱞᱩᱱ ᱦᱚᱸᱠᱚ ᱦᱮᱡ ᱟᱠᱟᱱᱟ ᱠᱚ᱾ ᱟᱨ ᱱᱚᱰᱮ ᱥᱮᱸᱜᱮᱞ ᱤᱧ ᱫᱷᱚᱨᱟᱣ ᱠᱮᱫᱟ᱾ ᱟᱨ ᱱᱚᱣᱟ ᱥᱮᱸᱜᱮᱞ ᱫᱚ ᱦᱟᱸᱜ ᱠᱟᱹᱴᱤᱡ ᱥᱟᱦᱟᱱ ᱢᱮᱥᱟ ᱟᱛᱮᱫ ᱠᱷᱟᱱ ᱫᱚ ᱫᱷᱩᱣᱟᱹ ᱨᱟᱛᱟ ᱵᱟᱠᱚ ᱥᱚᱜᱼᱟ, ᱟᱨ ᱠᱷᱚᱲ ᱠᱩᱴᱤ ᱠᱚ ᱟᱛᱮᱫ ᱠᱷᱟᱱ ᱫᱚ ᱫᱷᱩᱣᱟᱹ ᱫᱷᱩᱣᱟᱹ ᱠᱚ ᱥᱚᱜᱼᱟ ᱠᱚ᱾ ᱟᱨ ᱨᱟᱯᱟᱜ, ᱨᱤᱫ, ᱞᱟᱫ, ᱱᱚᱣᱟ ᱠᱚᱫᱚ ᱥᱟᱱᱛᱟᱲ ᱫᱚ ᱟᱹᱰᱤ ᱠᱚ ᱠᱩᱥᱤᱭᱟᱜ ᱜᱮᱭᱟ᱾ ᱤᱧ ᱦᱚᱸᱧ ᱠᱩᱥᱤᱭᱟᱜ ᱜᱮᱭᱟ, ᱱᱩᱭ ᱫᱚ ᱵᱟᱭ ᱠᱩᱥᱤᱭᱟᱜ ᱜᱮᱭᱟᱭ᱾ ᱞᱟᱹᱭᱮᱫ ᱛᱟᱦᱮᱸᱜ, "ᱠᱟᱴᱠᱚᱢ ᱨᱟᱯᱟᱜ ᱠᱚᱫᱚ ᱟᱞᱚᱢ ᱩᱫᱩᱜᱟ ᱥᱮ᱾" ᱢᱮᱱᱫᱟᱹᱧ, "ᱛᱟᱦᱚᱞᱮ ᱪᱤᱠᱟᱹ ᱞᱮᱠᱟᱛᱮ ᱥᱟᱱᱛᱟᱲᱟᱜ ᱩᱯᱨᱩᱢ ᱫᱚᱢ ᱫᱚᱦᱚᱭᱟ?" ᱱᱚᱣᱟ ᱠᱚᱫᱚ ᱦᱟᱱᱮ, ᱦᱟᱱᱮ, ᱨᱟᱯᱟᱜ ᱠᱚ ᱛᱟᱞᱟᱝ ᱢᱮ ᱟᱢ ᱜᱮ᱾ ᱟᱨ ᱠᱟᱹᱴᱤᱡ ᱫᱷᱚᱨᱟᱣ ᱦᱚᱪᱚᱱᱤᱡ᱾ ᱫᱷᱚᱨᱟᱣ ᱜᱚᱫᱚᱜ ᱠᱟᱱᱟ᱾ ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ᱾ ᱦᱮᱸ, ᱱᱩᱠᱩ ᱱᱩᱱᱟᱹᱜ ᱜᱟᱱ ᱞᱮ ᱦᱮᱡ ᱟᱠᱟᱱᱟ ᱵᱷᱟᱹᱭ, ᱠᱟᱴᱠᱚᱢ ᱨᱟᱯᱟᱜ ᱧᱮᱞ ᱞᱟᱹᱜᱤᱫ᱾ ᱟᱨ ᱱᱚᱣᱟ ᱟᱹᱰᱤ, ᱠᱟᱴᱠᱚᱢ ᱢᱟ ᱫᱤᱱᱮᱨ ᱯᱚᱨ ᱫᱤᱱ ᱵᱟᱠᱚ ᱧᱟᱢ ᱞᱟᱹᱜᱤᱫᱚᱜ ᱠᱟᱱᱟ ᱦᱟᱸᱜ ᱟᱞᱮ ᱥᱮᱫ᱾ ᱟᱹᱰᱤ ᱢᱩᱥᱠᱤᱞ ᱛᱟᱞᱟ ᱛᱮᱞᱮ ᱡᱚᱴᱟᱣ ᱟᱠᱟᱫ ᱠᱚᱣᱟ, ᱟᱹᱰᱤ ᱢᱩᱥᱠᱤᱞ ᱧᱚᱜ ᱛᱮᱞᱮ᱾ ᱦᱟᱸᱰᱮᱢ ᱧᱮᱞᱮᱫ ᱞᱮᱭᱟ? ᱴᱷᱤᱠ ᱜᱮᱭᱟ, ᱟᱞᱚᱯᱮ ᱡᱚᱴᱮᱫᱟ᱾ ᱦᱮᱸ, ᱱᱚᱛᱮ ᱵᱟᱵᱟ ᱪᱩᱨᱠᱟᱹ ᱦᱚᱸᱭ ᱥᱮᱴᱮᱨ ᱟᱠᱟᱱ ᱛᱟᱵᱚᱱᱟ ᱱᱤᱛᱚᱜ ᱫᱚ ᱠᱟᱴᱠᱚᱢ ᱨᱟᱯᱟᱜ ᱧᱮᱞ ᱞᱟᱹᱜᱤᱫ᱾ ᱱᱚᱸᱰᱮ ᱜᱮ ᱛᱟᱦᱮᱱ ᱢᱮ, ᱦᱮᱸ? ᱱᱩᱭ ᱦᱚᱸᱭ ᱥᱮᱴᱮᱨ ᱟᱠᱟᱱᱟ ᱠᱟᱴᱠᱚᱢ ᱨᱟᱯᱟᱜ᱾ ᱪᱤᱠᱟᱹ, ᱡᱚᱢ ᱠᱚᱣᱟᱢ? ᱟᱨ ᱠᱟᱴᱠᱚᱢ ᱞᱮ ᱨᱟᱯᱟᱜ ᱠᱩᱲᱟᱹᱣ ᱠᱟᱛᱮ ᱦᱟᱸᱜ ᱨᱤᱫ ᱠᱚᱣᱟᱞᱮ᱾ ᱨᱤᱫ ᱠᱟᱛᱮ ᱦᱟᱸᱜ ᱱᱚᱣᱟ ᱥᱟᱝᱜᱮ ᱱᱤᱭᱟᱹ ᱵᱮᱲᱟ ᱫᱚ ᱫᱟᱠᱟ ᱞᱮ ᱡᱚᱢᱟ᱾ ᱟᱨ ᱮᱱᱟᱝ ᱢᱟ ᱩᱛᱩ ᱢᱮᱱᱟᱜ ᱜᱮᱭᱟ ᱵᱟᱝ? ᱩᱛᱩ ᱠᱚᱢ ᱜᱮᱛᱟᱞᱮᱭᱟ, ᱚᱱᱟ ᱦᱚᱛᱮᱡ ᱛᱮ᱾ ᱟᱨ ᱨᱮᱭᱟᱲ ᱨᱮᱭᱟᱲ ᱡᱳᱨᱚᱜ ᱟᱵᱚᱱ ᱢᱟ, ᱡᱳᱨᱚᱜ ᱟᱵᱚᱱ ᱢᱟ᱾ ᱧᱮᱞ ᱫᱟᱢ, ᱯᱟᱹᱞᱩᱣᱟᱹᱱ ᱫᱚᱞ ᱟᱹᱰᱤ ᱮᱠᱥᱯᱟᱨᱴ ᱨᱮ ᱢᱮᱱᱟᱜ ᱠᱚᱣᱟ᱾ ᱱᱩᱭ ᱢᱟ ᱟᱹᱰᱤ ᱪᱟᱞᱟᱠ ᱪᱟᱵᱟ ᱟᱠᱟᱱᱟ, ᱱᱮᱛᱟᱨ ᱵᱞᱚᱠ ᱨᱮᱜᱮ ᱵᱟᱭ ᱦᱤᱡᱩᱜ ᱠᱟᱱᱟᱭ᱾ ᱡᱚᱠᱷᱚᱱ ᱞᱮᱞᱦᱟᱭ ᱛᱟᱦᱮᱸ ᱠᱟᱱᱟ ᱟᱨ ᱦᱩᱰᱤᱧᱮ ᱛᱟᱦᱮᱸ ᱠᱟᱱᱟ, ᱩᱱᱫᱚ ᱟᱹᱰᱤ ᱵᱞᱚᱠ ᱨᱮ ᱥᱮᱴᱮᱨ ᱠᱚᱜ ᱛᱟᱦᱮᱸᱫ᱾ ᱟᱨ ᱱᱩᱠᱩ ᱫᱚ ᱠᱟᱴᱠᱚᱢ ᱠᱟᱱᱟ ᱠᱚ ᱦᱟᱸᱜ᱾ ᱟᱨ ᱱᱤᱛᱚᱜ ᱫᱚ ᱪᱮᱫᱠᱟ ᱠᱚ ᱧᱮᱞᱚᱜ ᱠᱟᱱᱟ, ᱧᱮᱞ ᱠᱚ ᱛᱟᱵᱚᱱ ᱯᱮ᱾ ᱟᱨ ᱱᱚᱛᱮ ᱨᱮ ᱨᱟᱯᱟᱜᱮᱫ ᱠᱚ ᱛᱟᱵᱚᱱᱟᱭ᱾ ᱟᱨ ᱵᱟᱹᱠᱤ ᱠᱟᱴᱠᱚᱢ ᱫᱚ ᱢᱮᱱᱟᱜ ᱠᱚᱜᱮᱭᱟ ᱦᱟᱸᱜ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ, ᱥᱮᱸᱜᱮᱞ ᱦᱚᱸ ᱟᱹᱰᱤ ᱢᱚᱡᱽ ᱥᱟᱺᱦᱤᱡ ᱡᱩᱞ ᱟᱠᱟᱱᱟ᱾ ᱟᱨ ᱨᱟᱯᱟᱜ ᱯᱚᱠᱠᱷᱮ ᱫᱚ ᱦᱩᱭ ᱟᱠᱟᱱᱟ ᱠᱚ ᱥᱮ ᱟᱹᱣᱨᱤ? ᱫᱮᱥᱮ, ᱫᱮᱥᱮ, ᱤᱧ ᱠᱟᱹᱴᱤᱡ ᱤᱧ ᱧᱮᱞ ᱟᱠᱚ᱾ ᱛᱚ ᱟᱹᱣᱨᱤ ᱠᱚ ᱤᱥᱤᱱᱚᱜᱼᱟ, ᱱᱩᱠᱩ ᱯᱮ ᱧᱮᱞ ᱫᱟᱲᱮᱭᱟᱠᱚ ᱠᱟᱱᱟ, ᱦᱮᱸᱫᱮ ᱦᱮᱸᱫᱮ ᱠᱚ ᱧᱮᱞᱚᱜ ᱠᱟᱱᱟ᱾ ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱦᱟᱸᱜ ᱠᱚ ᱤᱥᱤᱱ ᱜᱚᱫᱚᱜᱼᱟ᱾ ᱦᱟᱱᱮ ᱟᱢ ᱜᱮ ᱵᱷᱟᱜᱮᱢ ᱫᱟᱲᱮᱭᱟᱜᱼᱟ᱾ ᱟᱨ ᱨᱮᱭᱟᱲ ᱫᱚ ᱵᱟᱝ ᱨᱮᱭᱟᱲ ᱠᱟᱱᱟ ᱱᱤᱛᱚᱜ ᱛᱤᱠᱤᱱ ᱵᱮᱲᱟ᱾ ᱮᱭ, ᱚᱪᱚᱜ ᱠᱚᱯᱮ, ᱚᱪᱚᱜ ᱠᱚᱯᱮ᱾ ᱛᱚ ᱯᱷᱟᱭᱱᱟᱞᱤ ᱜᱟᱛᱮ ᱠᱚ, ᱱᱤᱛᱚᱜ ᱫᱚᱠᱚ ᱨᱟᱯᱟᱜ ᱥᱟᱹᱛ ᱟᱠᱟᱱᱟ, ᱦᱩᱭ ᱟᱠᱟᱱᱟ ᱠᱚ᱾ ᱢᱟᱥᱮ ᱥᱩᱨ ᱠᱟᱛᱮᱫ ᱧᱮᱞ ᱞᱮᱠᱚ ᱜᱮᱵᱚᱱ, ᱦᱮᱸᱫᱮ ᱦᱮᱸᱫᱮ ᱠᱚ ᱧᱮᱞᱚᱜ ᱠᱟᱱᱟ, ᱦᱮᱸ ᱥᱮ? ᱢᱟᱥᱮ ᱥᱮᱸᱜᱮᱞ ᱛᱮᱫ ᱟᱹᱰᱤ ᱢᱟᱨᱟᱠᱛᱚᱠ ᱡᱩᱞ ᱟᱠᱟᱱᱟ᱾ ᱱᱩᱠᱩ ᱱᱤᱛᱚᱜ ᱢᱟ ᱦᱮᱸᱫᱮ ᱠᱚ ᱧᱮᱞᱚᱜ ᱠᱟᱱᱟ, ᱱᱩᱠᱩ ᱟᱵᱟᱨ ᱯᱷᱟᱨᱪᱟ ᱯᱷᱟᱹᱨᱪᱤ ᱦᱩᱭᱩᱜᱼᱟ ᱦᱟᱸᱜ ᱠᱷᱟᱡ᱾ ᱟᱨ ᱱᱩᱠᱩᱧ ᱩᱫᱩᱜ ᱟᱵᱚᱱ ᱜᱮ, ᱱᱩᱠᱩ ᱱᱚᱝᱠᱟ ᱠᱚ ᱧᱮᱞᱚᱜ ᱠᱟᱱᱟ᱾ ᱟᱨ ᱨᱟᱯᱟᱜ ᱫᱚ ᱵᱟᱹᱞᱛᱤ ᱛᱮ ᱫᱟᱜ ᱟᱹᱜᱩᱭ ᱢᱮ ᱱᱚᱰᱮ᱾ ᱟᱨ ᱱᱚᱰᱮ ᱫᱚ ᱦᱟᱸᱜ ᱪᱟᱨᱚ ᱯᱟᱥᱴᱟ ᱦᱟᱸᱜ ᱠᱷᱟᱡ ᱯᱟᱞᱟ ᱠᱚ, ᱨᱚᱦᱚᱲ ᱯᱟᱞᱟ ᱠᱚ ᱢᱮᱱᱟᱜᱼᱟ ᱦᱟᱸᱜ ᱠᱷᱟᱡ, ᱚᱱᱛᱮ ᱥᱮᱸᱜᱮᱞ ᱡᱩᱫᱤ ᱡᱩᱸᱰᱤ ᱪᱟᱞᱟᱜᱼᱟ ᱥᱮ, ᱟᱹᱰᱤ ᱢᱩᱥᱠᱤᱞ ᱜᱚᱫᱚᱜᱼᱟ᱾ ᱟᱨ ᱨᱟᱯᱟᱜ ᱠᱚᱫᱚ ᱠᱚᱢᱯᱞᱤᱴ ᱩᱛᱟᱹᱨ ᱟᱠᱟᱱᱟ ᱠᱚ ᱱᱩᱠᱩ᱾ ᱟᱨ ᱱᱩᱠᱩ ᱦᱟᱸᱜ ᱠᱷᱟᱡ ᱨᱤᱫ ᱦᱩᱭᱩᱜᱼᱟ, ᱛᱟᱨᱯᱚᱨ ᱦᱟᱸᱜ ᱫᱟᱠᱟ ᱵᱚᱱ ᱡᱚᱢᱟ᱾ ᱪᱚᱞᱚ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱠᱚᱨᱮ ᱠᱚ ᱢᱮᱱᱟᱜᱼᱟ, ᱠᱟᱹᱡ ᱫᱷᱚᱨᱟᱣ ᱢᱚᱨᱟᱣ ᱮᱢᱟᱱ ᱞᱮᱱᱠᱷᱟᱱ ᱟᱹᱰᱤ ᱢᱩᱥᱠᱤᱞ ᱜᱚᱫᱚᱜᱼᱟ᱾ ᱚᱱᱟ ᱫᱚ ᱥᱚᱸᱜᱮ ᱛᱮᱜᱮ ᱤᱬᱤᱡ ᱦᱚᱴᱚ ᱠᱟᱜ ᱦᱩᱭᱩᱜᱼᱟ᱾ ᱫᱷᱩᱣᱟᱹ ᱠᱟᱱᱟ᱾ ᱤᱬᱤᱡ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱛᱚ ᱜᱟᱛᱮ ᱠᱚ, ᱱᱩᱠᱩ ᱡᱟᱦᱟᱸ ᱞᱤᱧ ᱨᱟᱯᱟᱜ ᱟᱹᱜᱩ ᱞᱮᱫ ᱠᱚᱣᱟ, ᱱᱩᱠᱩ ᱫᱚ ᱦᱟᱸᱜ ᱠᱷᱟᱡ ᱯᱚᱨᱤᱥᱠᱟᱨ ᱦᱩᱭᱩᱜᱼᱟ ᱦᱟᱸᱜ ᱠᱷᱟᱡ᱾ ᱱᱚᱰᱮ ᱦᱟᱸᱜ ᱫᱚᱦᱚ ᱦᱩᱭ ᱞᱮᱱ ᱜᱮ, ᱥᱤᱝᱠ ᱨᱮ ᱦᱩᱲᱟᱹ ᱞᱮᱫ ᱠᱚᱣᱟ᱾ ᱟᱨ ᱱᱩᱠᱩ ᱫᱚ ᱦᱟᱸᱜ ᱟᱹᱨᱩᱵ ᱥᱟᱯᱷᱟ ᱠᱟᱛᱮ ᱜᱮ ᱨᱟᱯᱟᱜ ᱦᱩᱭ ᱟᱠᱟᱱᱟ᱾ ᱮᱱᱛᱮ ᱨᱮᱦᱚᱸ ᱠᱟᱹᱴᱤᱡ ᱪᱚᱠᱟᱜ ᱨᱮᱱᱟᱜ ᱠᱤᱪᱷᱩ ᱚᱝᱥᱚ ᱫᱚ ᱥᱟᱦᱟ ᱜᱤᱰᱤ ᱠᱟᱠᱚ ᱦᱩᱭᱩᱜᱼᱟ᱾ ᱚᱱᱟ ᱡᱮᱢᱚᱱ ᱵᱟᱨᱛᱟ ᱚᱝᱥᱚ ᱠᱚᱫᱚ ᱱᱚᱣᱟ ᱠᱚᱫᱚ ᱦᱟᱸᱜ ᱥᱟᱦᱟ ᱠᱟᱜ ᱦᱩᱭᱩᱜᱼᱟ᱾ ᱟᱨ ᱱᱩᱭ ᱫᱚ ᱯᱮᱸᱭᱟᱡᱽ ᱮ ᱩᱨᱮᱫ ᱛᱟᱵᱚᱱᱟ᱾ ᱟᱨ ᱱᱚᱣᱟ ᱨᱮᱫᱚ ᱦᱟᱸᱜ ᱢᱮᱥᱟ ᱞᱮᱠᱟᱛᱮ ᱢᱮᱱᱟᱜᱼᱟ ᱫᱷᱩᱱᱤᱭᱟᱹ ᱥᱟᱠᱟᱢ ᱢᱮᱱᱟᱜᱼᱟ, ᱨᱚᱦᱚᱲ ᱢᱟᱹᱨᱤᱪ ᱢᱮᱱᱟᱜᱼᱟ, ᱨᱚᱥᱩᱱ ᱢᱮᱱᱟᱜᱼᱟ ᱠᱟᱹᱴᱤᱡ, ᱱᱤᱭᱟᱹ ᱠᱚᱜᱮ᱾ ᱱᱚᱣᱟ ᱜᱮ ᱦᱟᱸᱜ ᱟᱹᱰᱤ ᱨᱚᱢᱚᱡᱽ ᱥᱟᱺᱦᱤᱡ ᱵᱩᱡᱷᱟᱹᱜᱼᱟ᱾ ᱨᱤᱫ᱾ ᱫᱚᱢᱮ ᱡᱷᱟᱞᱚᱜ ᱠᱟᱱᱟ ᱡᱟᱹᱱᱤᱡ᱾ ᱯᱷᱟᱭᱱᱟᱞᱤ ᱜᱟᱛᱮ ᱠᱚ, ᱱᱤᱛᱚᱜ ᱫᱚ ᱨᱤᱫ ᱫᱚ ᱠᱚᱢᱯᱞᱤᱴ ᱩᱛᱟᱹᱨ ᱟᱠᱟᱱ ᱛᱟᱵᱚᱱᱟ᱾ ᱟᱨ ᱦᱚᱸᱜᱼᱚᱭ ᱟᱹᱰᱤ ᱱᱤᱛᱚᱜ ᱠᱷᱚᱱᱟᱜ ᱜᱮ ᱟᱹᱰᱤ ᱥᱚᱸᱫᱷᱟᱲ ᱜᱮ ᱥᱚ ᱠᱟᱱᱟ, ᱡᱟᱦᱟᱸᱭ ᱟᱞᱚ ᱠᱚ ᱠᱷᱚᱭᱤᱧ ᱢᱟ᱾ ᱛᱤᱞᱢᱤᱧ ᱨᱤᱫ ᱫᱚ ᱵᱟᱝ, ᱠᱟᱴᱠᱚᱢ ᱨᱤᱫ ᱠᱟᱱᱟ᱾ ᱟᱞᱚᱢ ᱠᱷᱚᱭᱤᱧᱟ᱾ ᱵᱟᱝ, ᱠᱷᱚᱭ ᱫᱚ ᱵᱟᱞᱟᱝ ᱠᱷᱚᱭ᱾ ᱵᱟᱝ, ᱵᱟᱝ, ᱟᱞᱚ᱾ ᱛᱩᱭᱩ ᱤᱡ ᱥᱮᱛᱟ ᱤᱡ ᱞᱮᱠᱟ ᱧᱮᱞ ᱜᱚᱫᱚᱜᱼᱟ᱾ ᱛᱚ ᱥᱤᱵᱤᱞ ᱫᱚ ᱟᱹᱰᱤ ᱪᱮᱫᱠᱟᱧ ᱩᱫᱩᱜᱟ? ᱩᱱᱟᱹᱜ ᱥᱤᱵᱤᱞ ᱠᱟᱱᱟ᱾